ᱩᱱᱠᱩ ᱡᱟᱦᱟᱸᱭ ᱠᱚ ᱢᱮᱛᱟᱢ ᱠᱟᱱᱟ, ᱩᱱᱠᱩ ᱫᱚ ᱯᱟᱨᱴᱤ ᱨᱮᱱ ᱠᱟᱱᱟ ᱠᱚ ᱥᱮ? ᱮᱢᱱᱤ ᱯᱟᱵᱽᱞᱤᱠ, ᱚᱱᱟ ᱡᱟᱦᱮᱨ ᱵᱩᱴᱟᱹ ᱨᱮᱱ ᱠᱟᱱᱟ ᱠᱚ᱾ ᱢᱟᱱᱮ ᱟᱵᱚ ᱥᱟᱱᱛᱟᱲ ᱠᱟᱱᱟ? ᱦᱮᱸ, ᱥᱟᱱᱛᱟᱲ ᱠᱟᱱᱟ ᱠᱚ᱾ ᱩᱱᱠᱩ ᱚᱠᱚᱭ ᱠᱚᱠᱚ ᱛᱟᱦᱮᱸ ᱞᱮᱱᱟ? ᱞᱚᱥᱚ ᱦᱮᱢᱵᱨᱚᱢ, ᱜᱚᱱᱮᱥ ᱥᱚᱨᱮᱱ, ᱵᱤᱡᱚᱭ ᱥᱚᱨᱮᱱ, ᱜᱳᱨᱟᱪᱟᱸᱫᱽ ᱥᱚᱨᱮᱱ, ᱟᱨ ᱵᱤᱠᱟᱥ ᱢᱩᱫᱤ, ᱟᱨ ᱚᱢᱚᱞ ᱢᱩᱨᱢᱩ, ᱟᱨ ᱥᱟᱢᱥᱚᱱᱛᱩ᱾ ᱢᱟᱱᱮ ᱩᱱᱠᱩ ᱦᱚᱲ ᱦᱮᱡ ᱠᱟᱛᱮ ᱚᱱᱮ ᱪᱟ ᱫᱚᱠᱟᱱ ᱨᱮ ᱜᱚᱞᱯᱚ ᱟᱢ ᱠᱟᱱᱟ ᱠᱚ ᱡᱮ ᱱᱤᱭᱟᱹ ᱡᱟᱭᱜᱟ ᱪᱮᱫ ᱮᱢ ᱪᱤᱠᱟᱹᱭᱟ, ᱚᱸᱰᱮ ᱠᱷᱚᱱ ᱚᱪᱚᱜ ᱢᱮ᱾ ᱦᱮᱸ᱾ ᱥᱮ ᱟᱨ ᱪᱮᱫ ᱪᱮᱫ ᱯᱨᱚᱛᱤᱥᱨᱩᱛᱤ ᱠᱚ ᱮᱢ ᱠᱟᱛᱮ ᱠᱚ ᱱᱤᱝᱠᱟᱹ ᱚᱵᱚᱥᱛᱷᱟ ᱟᱠᱟᱫᱟ? ᱡᱮ ᱵᱟᱢ ᱚᱪᱚᱜ ᱞᱮᱱᱠᱷᱟᱱ ᱟᱢ ᱡᱟᱭᱜᱟ ᱠᱚ ᱨᱮᱡ ᱢᱮᱭᱟ, ᱫᱟᱞ ᱞᱟᱜᱟ ᱢᱮᱭᱟ ᱠᱚ᱾ ᱤᱱᱟᱹ ᱠᱚ ᱢᱮᱱ ᱠᱟᱣᱫᱤᱧᱟ᱾ ᱡᱮ ᱟᱵᱟᱨ ᱦᱮᱡ ᱠᱟᱛᱮ ᱠᱚ ᱯᱚᱨᱮ ᱠᱚ ᱫᱷᱩᱢᱠᱟᱣᱤᱧ ᱠᱟᱱᱟ, ᱟᱢ ᱡᱩᱫᱤ ᱵᱟᱢ ᱨᱟᱠᱟᱵ ᱠᱷᱟᱱ, ᱧᱤᱫᱟᱹ ᱦᱚᱸᱠᱚ ᱜᱚᱡ ᱫᱟᱲᱮᱭᱟᱢᱟ᱾ ᱤᱱᱠᱟᱹ ᱠᱚ ᱵᱚᱛᱚᱨ ᱦᱚᱪᱚ ᱠᱟᱹᱫᱤᱧᱟ᱾ ᱟᱨ ᱱᱚᱜᱼᱚᱭ ᱠᱚ ᱢᱤᱛᱟᱹᱧ ᱠᱟᱱᱟ ᱡᱮ ᱱᱚᱣᱟ ᱡᱟᱭᱜᱟ ᱡᱩᱫᱤ ᱟᱞᱮ ᱞᱮ ᱞᱟᱹᱭ ᱦᱚᱪᱚᱭᱟ ᱡᱮ ᱱᱚᱣᱟ ᱡᱟᱭᱜᱟ ᱠᱷᱚᱱ ᱟᱢᱮᱢ ᱚᱪᱚᱜᱼᱟ, ᱦᱮᱸ, ᱫᱚ ᱵᱟᱞᱮ ᱚᱪᱚᱜ ᱦᱚᱪᱚᱣᱟᱢᱟ, ᱛᱚ ᱟᱞᱮ ᱞᱮ ᱫᱚᱞᱤᱞ ᱯᱚᱨᱪᱟᱨ ᱡᱷᱚᱛᱚ ᱞᱮ ᱠᱚᱨᱟᱣ ᱟᱢᱟ, ᱯᱟᱢ ᱞᱮ ᱵᱟᱹᱭᱥᱟᱹᱣ ᱟᱢᱟ, ᱪᱷᱟᱫᱽ ᱯᱤᱴᱚᱱ ᱞᱮ ᱚᱲᱟᱜ ᱟᱢᱟᱞᱮ᱾ ᱦᱮᱸ, ᱤᱱᱟᱹ ᱠᱚᱠᱚ ᱞᱟᱹᱭ ᱠᱟᱣᱫᱤᱧᱟ ᱡᱮ ᱟᱢᱟᱜ ᱡᱟᱶᱟᱭᱟᱜ ᱧᱩᱛᱩᱢ ᱛᱮᱞᱮ ᱮᱢᱟ᱾ ᱚᱱᱟ ᱫᱚ ᱪᱮᱫ ᱦᱚᱸ ᱯᱟᱛᱛᱟ ᱵᱟᱠᱚ ᱤᱢᱟᱹᱧ ᱠᱟᱱᱟ᱾ ᱟᱨ ᱯᱷᱳᱱ ᱟᱠᱚ ᱠᱟᱹᱱᱟᱹᱧ᱾ ᱛᱚ ᱡᱟᱦᱟᱸ ᱠᱚᱞ ᱥᱮ ᱡᱟᱦᱟᱸ ᱱᱤᱭᱟᱹ ᱡᱟᱭᱜᱟ ᱵᱚᱫᱚᱞ ᱛᱮ ᱯᱚᱭᱥᱟ ᱠᱳᱱᱳ ᱠᱚ ᱮᱢ ᱠᱟᱜ ᱢᱮᱭᱟ? ᱵᱟᱝ, ᱵᱟᱠᱚ ᱮᱢᱚᱜᱼᱟ᱾ ᱵᱟᱠᱚ ᱮᱢᱚᱜᱼᱟ ᱪᱮᱫ ᱦᱚᱸ, ᱚᱱᱮ ᱛᱚᱠᱚ ᱮᱢ ᱠᱟᱜ ᱢᱮᱭᱟ, ᱢᱤᱛᱟᱹᱧ ᱠᱟᱱᱟ ᱠᱚ᱾ ᱟᱠᱚ ᱠᱚ᱾ ᱡᱚᱠᱷᱚᱱ ᱚᱪᱚᱜ ᱟᱜᱮᱨ ᱛᱚᱠᱷᱚᱱ ᱫᱚᱠᱚ ᱢᱮᱛᱟᱢ ᱠᱟᱱ ᱛᱟᱦᱮᱸᱫ ᱡᱮ ᱱᱤᱭᱟᱹ ᱱᱤᱭᱟᱹ ᱞᱮ ᱮᱢᱟᱢᱟ, ᱱᱤᱭᱟᱹ ᱱᱤᱭᱟᱹ᱾ ᱚᱱᱟ ᱠᱚ ᱱᱤᱛᱚᱜ ᱪᱮᱫ ᱵᱟᱹᱱᱩᱜᱼᱟ? ᱵᱟᱝ, ᱪᱮᱫ ᱦᱚᱸ ᱵᱟᱹᱱᱩᱜᱼᱟ᱾ ᱟᱨ ᱯᱷᱳᱱ ᱟᱠᱚ ᱠᱟᱹᱱᱟᱹᱧ ᱡᱮ ᱪᱮᱫᱟᱜ ᱱᱚᱝᱠᱟᱱ ᱡᱟᱭᱜᱟ, ᱱᱤᱭᱟᱹ ᱫᱚᱞᱤᱞ ᱠᱚ ᱪᱮᱫᱟᱜ ᱵᱟᱯᱮ ᱮᱢᱟᱫᱤᱧᱟ? ᱯᱷᱳᱱ ᱟᱠᱚᱣᱟᱹᱧ, ᱯᱷᱳᱱ ᱦᱚᱸ ᱵᱟᱠᱚ ᱥᱟᱵ ᱮᱫᱟ᱾ ᱟᱨ ᱦᱮᱡ ᱦᱚᱸ ᱵᱟᱠᱚ ᱦᱮᱡ ᱞᱮᱱᱟ ᱠᱚ᱾ ᱛᱤᱱ ᱵᱚᱪᱷᱚᱨ ᱦᱩᱭᱱᱟ ᱱᱤᱭᱟᱹ? ᱱᱚᱣᱟ? ᱱᱚᱣᱟ ᱵᱮᱥᱤ ᱫᱚ ᱵᱟᱝ ᱦᱩᱭᱩᱜ ᱠᱟᱱᱟ, ᱢᱤᱫ ᱵᱚᱪᱷᱚᱨ ᱦᱚᱸ ᱵᱟᱝ ᱦᱩᱭᱩᱜ ᱠᱟᱱᱟ᱾ ᱢᱟᱱᱮ ᱢᱤᱫ ᱵᱚᱪᱷᱚᱨ ᱦᱩᱭᱱᱟ, ᱢᱤᱫ ᱵᱚᱪᱷᱚᱨ ᱟᱜᱮ ᱡᱚᱠᱷᱚᱱ ᱡᱟᱭᱜᱟ ᱠᱚ ᱢᱮᱛᱟᱢ ᱠᱟᱱ ᱛᱟᱦᱮᱸ, ᱡᱟᱭᱜᱟ ᱚᱪᱚᱜ ᱢᱮ, ᱛᱚᱠᱷᱚᱱ ᱫᱚᱞᱤᱞ ᱟᱢᱟᱞᱮ, ᱤᱭᱟᱹ ᱟᱢᱟᱞᱮ, ᱠᱤᱱᱛᱩ ᱛᱟᱨᱯᱚᱨ ᱡᱚᱠᱷᱚᱱ ᱠᱚ ᱤᱭᱟᱹ ᱠᱮᱫᱟ, ᱟᱨ ᱩᱱᱠᱩ ᱫᱤᱠᱩ ᱠᱚ ᱜᱷᱮᱨᱟᱣ ᱠᱮᱫᱟ, ᱫᱤᱠᱩ ᱠᱚ ᱮᱢᱟᱜ ᱠᱚᱣᱟ, ᱛᱟᱨᱯᱚᱨ ᱟᱫᱚ ᱩᱱᱠᱩᱣᱟᱜ ᱠᱳᱱᱳ ᱩᱱᱠᱩ ᱯᱷᱳᱱ ᱵᱟᱠᱚ ᱥᱟᱵ ᱮᱫᱟ᱾ ᱵᱟᱝ, ᱩᱱᱤ ᱜᱳᱨᱟᱪᱟᱸᱫᱽ, ᱦᱮᱸ, ᱜᱳᱨᱟᱪᱟᱸᱫᱽ ᱱᱤᱡᱮ ᱦᱟᱛᱮ ᱚᱲᱟᱜ ᱮ ᱨᱟᱹᱯᱩᱫ ᱟᱠᱟᱫ ᱛᱤᱧᱟᱹ᱾ ᱱᱤᱡᱮᱛᱮ ᱚᱲᱟᱜ ᱮ ᱨᱟᱹᱯᱩᱫ ᱠᱮᱫᱟ, ᱞᱟᱹᱭ ᱠᱮᱫᱟᱭ ᱡᱮ, "ᱫᱮᱱ ᱛᱟᱲᱟᱛᱟᱲᱤ ᱚᱲᱟᱜ ᱨᱟᱹᱯᱩᱫ ᱦᱚᱫ ᱢᱮ, ᱦᱮᱸ᱾ ᱵᱟᱠᱷᱟᱡ ᱫᱚ ᱰᱮᱨᱤᱜ ᱠᱟᱱᱟ, ᱩᱱᱠᱩ ᱠᱚ ᱵᱤᱞᱰᱤᱝ ᱠᱚ ᱵᱮᱱᱟᱣᱟ᱾" ᱦᱮᱸ᱾ ᱟᱫᱚ ᱩᱱᱠᱩ ᱠᱚ ᱵᱤᱞᱰᱤᱝ ᱠᱚ ᱵᱮᱱᱟᱣᱟ, ᱤᱧᱟᱹᱜ ᱠᱟᱜᱚᱡᱽ ᱯᱚᱛᱨᱚ ᱮᱢ ᱮᱢᱟ ᱛᱚ? ᱦᱮᱸ᱾ ᱫᱟᱢ, ᱦᱮᱸ, ᱡᱷᱚᱛᱚ ᱞᱮ ᱮᱢᱟᱢᱟ᱾ ᱦᱮᱸ᱾ ᱟᱢ ᱚᱠᱚᱭ ᱴᱷᱮᱡ ᱦᱚᱸ ᱨᱟᱜ ᱵᱟᱝ ᱨᱚᱲ ᱦᱩᱭᱩᱜ ᱛᱟᱢᱟ᱾ ᱦᱮᱸ᱾ ᱤᱱᱠᱟᱹ ᱠᱟᱛᱮ ᱚᱲᱟᱜ ᱟᱡ ᱱᱤᱡᱮ ᱦᱟᱛᱮ ᱚᱲᱟᱜ ᱮ ᱨᱟᱹᱯᱩᱫ ᱟᱠᱟᱫ ᱛᱤᱧᱟᱹ᱾ ᱦᱮᱸ᱾ ᱛᱟᱨᱯᱚᱨᱮ BDO ᱵᱟᱹᱧ ᱪᱟᱞᱟᱜ ᱠᱟᱱ ᱛᱟᱦᱮᱸᱫ, ᱤᱧᱤᱡ ᱡᱟᱶᱟᱭ ᱞᱟᱹᱭᱫᱟ, "ᱤᱧᱟᱹᱜ ᱫᱚ ᱚᱥᱩᱥᱛᱷᱚ ᱥᱚᱨᱤᱨ ᱠᱟᱱᱟ, ᱦᱮᱸ᱾ ᱤᱧ ᱫᱚ ᱵᱟᱹᱧ ᱪᱟᱞᱟᱣ ᱫᱟᱲᱮᱭᱟᱜᱼᱟ᱾" ᱩᱱᱨᱮ ᱞᱚᱥᱚ ᱦᱟᱲᱟᱢᱮ ᱞᱟᱹᱭ ᱠᱮᱫᱟ᱾ ᱯᱮᱨᱟᱞᱟᱭᱥᱤᱥ ᱯᱮᱥᱮᱱᱴ ᱠᱟᱱᱟᱭ ᱡᱮ᱾ ᱦᱮᱸ, ᱩᱱᱨᱮ ᱩᱱᱤ ᱞᱚᱥᱚ ᱦᱟᱲᱟᱢᱮ ᱞᱟᱹᱭ ᱠᱮᱫᱟ, ᱵᱟᱭ ᱪᱟᱞᱟᱜᱼᱟ ᱢᱟᱱᱮ? ᱞᱟᱹᱭᱫᱟᱹᱧ, "ᱦᱮᱸ ᱫᱟᱫᱩ, ᱪᱮᱫᱟᱜ ᱮ ᱪᱟᱞᱟᱜᱼᱟ? ᱵᱟᱭ ᱪᱟᱞᱟᱣ ᱫᱟᱲᱮᱭᱟᱜ ᱠᱷᱟᱱ ᱫᱚ ᱪᱮᱫᱟᱜ ᱮ ᱪᱟᱞᱟᱜᱼᱟ? ᱵᱟᱭ ᱪᱟᱞᱟᱜᱼᱟ᱾" ᱞᱟᱹᱭᱫᱟ, "ᱵᱟᱭ ᱪᱟᱞᱟᱜᱼᱟ ᱢᱟᱱᱮ ᱯᱩᱞᱤᱥ ᱠᱚ ᱦᱮᱡ ᱠᱟᱛᱮ ᱠᱚ ᱨᱟᱠᱟᱵ ᱤᱫᱤᱭᱮᱭᱟ᱾" ᱩᱱᱤ ᱞᱚᱥᱚ ᱦᱟᱲᱟᱢᱮ ᱞᱟᱹᱭ ᱮᱫᱟ᱾ ᱯᱩᱞᱤᱥ ᱤᱫᱤ ᱨᱮᱱᱟᱜ ᱪᱮᱫ ᱠᱟᱨᱚᱱ ᱡᱮ? ᱵᱟᱭ ᱪᱟᱞᱟᱜ ᱠᱟᱱ ᱫᱚᱭ᱾ ᱚᱱᱟᱛᱮ ᱟᱨᱠᱤ ᱡᱳᱨ ᱡᱚᱵᱚᱥᱛᱤ ᱠᱚ ᱠᱚᱨᱟᱣᱮ ᱠᱟᱱᱟ, ᱤᱫᱤᱭᱮ ᱠᱟᱱᱟ ᱠᱚ᱾ ᱟᱠᱚᱣᱟᱜ ᱡᱳᱨ ᱡᱚᱵᱚᱥᱛᱤ, ᱟᱹᱞᱤᱧ ᱫᱚ ᱪᱮᱫ ᱦᱚᱸ ᱵᱟᱠᱚ ᱨᱚᱲ ᱦᱚᱪᱚ ᱟᱠᱟᱫ ᱞᱤᱧᱟ᱾ ᱴᱷᱤᱠ᱾ ᱛᱟᱦᱚᱞᱮ ᱯᱮ ᱟᱸᱡᱚᱢ ᱮᱫᱟ ᱡᱮ ᱦᱚᱸᱜᱼᱚᱭ ᱡᱮ ᱵᱚᱨᱫᱷᱚᱢᱟᱱ ᱨᱮᱱᱟᱜ ᱢᱤᱫ ᱡᱮ ᱮᱞᱟᱠᱟ ᱨᱮ ᱡᱮ ᱚᱠᱟ ᱞᱮᱠᱟᱛᱮ ᱵᱤᱪᱟᱹᱨ ᱪᱟᱞᱟᱜ ᱠᱟᱱᱟ, ᱡᱟᱦᱟᱸ ᱫᱚ ᱡᱳᱨ ᱡᱚᱵᱚᱥᱛᱤ ᱢᱤᱫ ᱴᱟᱠᱟ ᱯᱚᱭᱥᱟ ᱨᱮᱱᱟᱜ ᱨᱚᱯᱷᱟ ᱫᱚᱯᱷᱟ ᱥᱮ ᱡᱮ ᱱᱤᱭᱟᱹ ᱵᱤᱵᱷᱤᱱᱱᱚ ᱯᱨᱚᱛᱤᱥᱨᱩᱛᱤ ᱮᱢᱟ ᱯᱮᱭᱟᱞᱮ, ᱫᱚᱞᱤᱞ ᱟᱯᱮ ᱞᱮ, ᱢᱮᱱᱠᱷᱟᱱ ᱚᱱᱟ ᱠᱚ ᱪᱮᱫ ᱦᱚᱸ ᱵᱟᱝ᱾ ᱵᱟᱝ, ᱪᱮᱫ ᱦᱚᱸ ᱵᱟᱠᱚ ᱮᱢ ᱠᱟᱜ ᱞᱮᱭᱟ᱾ ᱦᱚᱸᱜᱼᱚ ᱱᱤᱝᱠᱟᱹ ᱢᱤᱫᱴᱤᱡ ᱡᱮ ᱥᱠᱮᱢ ᱪᱟᱞᱟᱜ ᱠᱟᱱᱟ ᱥᱮ ᱦᱚᱲ ᱱᱤᱝᱠᱟᱹ ᱠᱚ ᱵᱤᱪᱟᱹᱨᱮᱫ ᱠᱚᱣᱟ, ᱡᱟᱦᱟᱸ ᱯᱮ ᱟᱸᱡᱚᱢ ᱮᱫᱟ ᱢᱚᱪᱟᱛᱮ᱾ ᱛᱚ ᱱᱤᱭᱟᱹ ᱛᱤᱱ ᱵᱚᱲᱚ ᱮᱞᱟᱠᱟ ᱛᱟᱦᱮᱸ ᱞᱮᱱᱟ? ᱱᱤᱭᱟᱹ ᱛᱤᱱᱟᱹᱜᱴᱟ ᱡᱟᱭᱜᱟ ᱛᱟᱦᱮᱸ ᱞᱮᱱᱟ? ᱟᱞᱮᱭᱟᱜ 5 ᱠᱟᱴᱷᱟ ᱡᱟᱭᱜᱟ ᱛᱟᱦᱮᱸ ᱞᱮᱱ ᱛᱟᱞᱮᱭᱟ᱾ 5 ᱠᱟᱴᱷᱟ ᱡᱟᱭᱜᱟ᱾ ᱱᱤᱛᱚᱜ ᱛᱤᱱᱟᱹᱜ ᱢᱮᱱᱟᱜᱼᱟ ᱱᱤᱭᱟᱹ? ᱱᱤᱭᱟᱹ ᱫᱚ ᱱᱤᱛᱚᱜ ᱫᱚ 2 ᱠᱟᱴᱷᱟ ᱦᱚᱸ ᱵᱟᱹᱱᱩᱜᱼᱟ᱾ ᱦᱮᱸ᱾ ᱦᱮᱸ? ᱦᱮᱸ᱾ ᱟᱫᱚ ᱚᱱᱟ 2 ᱠᱟᱴᱷᱟ ᱡᱟᱭᱜᱟ ᱵᱟᱠᱚ ᱮᱢ ᱠᱟᱜ ᱞᱮᱭᱟ, ᱚᱱᱟ ᱫᱚᱞᱤᱞ ᱯᱚᱨᱪᱟ ᱫᱚ ᱵᱟᱠᱚ ᱮᱢ ᱠᱟᱜ ᱞᱮᱭᱟ᱾ ᱚ, ᱪᱮᱫ ᱵᱟᱠᱚ ᱮᱢ ᱠᱟᱜ? ᱵᱟᱝ᱾ ᱟᱨ ᱯᱷᱳᱱ ᱦᱚᱸ ᱵᱟᱠᱚ ᱥᱟᱵ? ᱵᱟᱝ, ᱯᱷᱳᱱ ᱦᱚᱸ ᱵᱟᱠᱚ ᱥᱟᱵ ᱮᱫᱟ, ᱟᱡ ᱯᱚᱨᱡᱚᱱᱛᱚ ᱵᱟᱠᱚ ᱥᱮᱴᱮᱨ ᱞᱮᱱᱟ᱾ ᱦᱮᱸ᱾ ᱪᱮᱫ ᱦᱚᱸ ᱵᱟᱝ, ᱟᱵᱟᱨ ᱠᱚ ᱢᱤᱛᱟᱹᱧ ᱠᱟᱱᱟ ᱪᱮ, ᱫᱷᱚᱢᱠᱟᱣ ᱦᱚᱴᱚ ᱠᱟᱹᱧ ᱠᱟᱱᱟ ᱠᱚ᱾ ᱦᱮᱸ᱾ ᱡᱩᱫᱤ ᱟᱨᱦᱚᱸ ᱦᱚᱲᱮᱢ ᱡᱟᱱᱟᱣ ᱠᱚ ᱠᱷᱟᱱ ᱞᱮ ᱜᱚᱡ ᱦᱚᱴᱚ ᱠᱟᱢᱟ ᱞᱮ᱾ ᱛᱟᱦᱞᱮ ᱛᱚ ᱟᱸᱡᱚᱢ ᱫᱟᱯᱮ, ᱡᱟᱦᱟᱸ ᱱᱤᱭᱟᱹ ᱵᱷᱤᱰᱤᱭᱳ ᱠᱚ ᱥᱮᱭᱟᱨ ᱛᱟᱦᱞᱮ ᱵᱟᱹᱵᱩ, ᱤᱧ ᱫᱚ ᱪᱤᱠᱟᱹ ᱞᱮᱠᱟᱛᱤᱧ ᱡᱟᱦᱟᱸᱭᱟᱜ ᱱᱤᱡᱮᱨᱟᱜ ᱢᱟᱱᱮ ᱵᱷᱤᱴᱟᱹ ᱵᱟᱹᱴᱤ ᱨᱮ ᱱᱤᱡᱮ ᱠᱚ ᱞᱟᱜᱟ ᱠᱮᱫᱮᱭᱟ, ᱚᱲᱟᱜ ᱠᱚ ᱨᱟᱹᱯᱩᱫ ᱠᱮᱫ ᱛᱟᱭᱟ, ᱱᱤᱛᱚᱜ ᱡᱩᱫᱤ ᱡᱟᱦᱟᱸᱭ ᱦᱚᱸᱜᱼᱚ ᱱᱤᱝᱠᱟᱹᱭ ᱨᱚᱲ ᱠᱟᱱᱟ ᱥᱳᱥᱟᱞ ᱢᱤᱰᱤᱭᱟ ᱥᱮ ᱡᱟᱦᱟᱸᱭ ᱠᱚ ᱢᱮᱛᱟ ᱠᱚ ᱠᱟᱱᱟ ᱡᱩᱠᱛᱤ ᱯᱚᱭᱥᱟ ᱦᱟᱛᱟᱣ ᱫᱟᱭ, ᱚᱲᱟᱜ ᱨᱮ ᱦᱮᱡ ᱠᱟᱛᱮ ᱫᱷᱩᱢᱠᱤ ᱠᱚ ᱮᱢ᱾ ᱦᱮᱸ᱾ ᱥᱮ ᱦᱚᱸᱜᱼᱚᱭ ᱡᱟᱭᱜᱟ ᱫᱚ ᱚᱠᱟ ᱞᱮᱠᱟ ᱛᱮᱠᱚ ᱨᱮᱡ ᱠᱮᱫ ᱢᱮᱭᱟ? ᱚᱠᱟ ᱞᱮᱠᱟ ᱛᱮᱠᱚ ᱨᱮᱡ ᱟᱠᱟᱫᱤᱧᱟ, ᱩᱱᱠᱩ ᱠᱚ ᱦᱮᱡ ᱞᱮᱱᱟ ᱪᱟ ᱫᱚᱠᱟᱱ ᱨᱮ᱾ ᱪᱟ ᱫᱚᱠᱟᱱ ᱨᱮᱠᱚ ᱦᱮᱡ ᱠᱟᱛᱮ ᱠᱚ ᱪᱟ ᱠᱚᱠᱚ ᱧᱩᱭᱟ, ᱫᱩᱲᱩᱵ ᱛᱤᱸᱜᱩᱱᱟᱠᱚ᱾ ᱤᱱᱠᱟᱹ ᱠᱟᱛᱮ ᱩᱱᱠᱩ ᱠᱚ ᱴᱷᱟᱭ ᱠᱚ ᱦᱟᱛᱟᱣ ᱠᱮᱫᱟ᱾ ᱦᱟᱛᱟᱣ ᱠᱟᱛᱮ ᱠᱚ ᱞᱟᱹᱭᱫᱟ, "ᱫᱟᱫᱟ ᱵᱟᱹᱦᱩ, ᱛᱟᱦᱞᱮ ᱱᱚᱣᱟ ᱡᱟᱭᱜᱟ ᱫᱚ ᱮᱢ ᱞᱮᱠᱷᱟᱡ ᱵᱷᱟᱜᱮ ᱵᱟᱝ ᱦᱩᱭ ᱠᱚᱜᱼᱟ?" ᱟᱫᱚᱧ ᱞᱟᱹᱭᱫᱟᱹᱧ, "ᱵᱟᱝ, ᱱᱚᱣᱟ ᱫᱚ ᱦᱚᱧᱦᱟᱨᱤᱧᱟᱜ ᱡᱟᱭᱜᱟ ᱠᱟᱱᱟ, ᱤᱧ ᱫᱚ ᱡᱟᱭᱜᱟ ᱫᱚ ᱵᱟᱹᱧ ᱮᱢᱚᱜᱼᱟ᱾ ᱱᱚᱣᱟ ᱡᱟᱭᱜᱟ ᱵᱟᱹᱧ ᱮᱢᱚᱜᱼᱟ, ᱱᱚᱣᱟ ᱫᱚ ᱦᱚᱧᱦᱟᱨᱤᱧᱟᱜ ᱡᱟᱭᱜᱟ ᱠᱟᱱᱟ, ᱱᱚᱸᱰᱮ ᱫᱚ ᱤᱧ ᱫᱚ ᱫᱚᱦᱚ ᱦᱚᱴᱚ ᱠᱟᱹᱫᱟᱹᱧ, ᱱᱚᱸᱰᱮ ᱜᱤᱧ ᱛᱟᱦᱮᱱᱟ, ᱱᱚᱸᱰᱮ ᱜᱤᱧ ᱵᱚᱥᱚᱵᱟᱥᱚᱜᱼᱟ, ᱱᱚᱸᱰᱮ ᱜᱤᱧ ᱜᱩᱡᱩᱜᱼᱟ, ᱮᱱᱨᱮᱦᱚᱸ ᱡᱟᱭᱜᱟ ᱫᱚ ᱵᱟᱹᱧ ᱮᱢᱚᱜᱼᱟ᱾" ᱛᱟ ᱪᱮᱫ ᱦᱩᱭᱩᱜᱼᱟ? ᱟᱫᱚ ᱞᱟᱹᱭ ᱫᱟᱠᱚ, "ᱪᱮᱫ ᱦᱩᱭᱩᱜᱼᱟ?" ᱞᱟᱹᱭ ᱫᱟᱠᱚ, "ᱟᱢ ᱪᱤᱠᱟᱹᱭᱟᱢ? ᱱᱚᱣᱟ ᱡᱟᱭᱜᱟ ᱫᱚᱠᱚ ᱫᱤᱠᱩ ᱫᱚᱠᱚ ᱨᱮᱡ ᱢᱮᱭᱟ ᱛᱚ᱾" ᱟᱨ ᱞᱟᱹᱭ, "ᱪᱮᱫᱟᱜ ᱠᱚ ᱨᱮᱡᱤᱧᱟ? ᱱᱚᱣᱟ ᱫᱚ ᱦᱚᱧᱦᱟᱨᱤᱧᱟᱜ ᱵᱷᱤᱴᱟᱹ ᱠᱟᱱᱟ, ᱪᱮᱫᱟᱜ ᱠᱚ ᱨᱮᱡᱤᱧᱟ?" ᱟᱫᱚ ᱠᱚ ᱞᱟᱹᱭᱫᱟ, "ᱨᱮᱡ ᱢᱮ, ᱵᱟᱠᱷᱟᱡ ᱫᱚᱠᱚ ᱪᱤᱠᱟᱹ ᱢᱮᱭᱟ? ᱟᱢᱟᱜ ᱱᱤᱡᱚᱥᱥᱚ ᱡᱟᱭᱜᱟ ᱵᱟᱝ ᱠᱟᱱᱟ, ᱪᱮᱫ ᱵᱟᱝ ᱠᱟᱱᱟ, ᱫᱚᱞᱤᱞ ᱯᱚᱨᱪᱟ ᱵᱟᱹᱱᱩᱜ ᱛᱟᱢᱟ᱾" ᱟᱫᱚ ᱞᱟᱹᱭᱫᱟ, "ᱦᱮᱸ, ᱫᱚᱞᱤᱞ ᱯᱚᱨᱪᱟ ᱫᱚ ᱦᱮᱱᱟᱜ ᱛᱤᱧᱟ ᱛᱚ, ᱵᱟᱝ ᱛᱟᱦᱮᱸ ᱞᱮᱠᱷᱟᱡ ᱫᱚ ᱪᱮᱫ ᱦᱩᱭᱩᱜᱼᱟ?" ᱟᱫᱚ ᱠᱚ ᱞᱟᱹᱭᱫᱟ, "ᱵᱟᱝ, ᱟᱞᱮ ᱞᱮ ᱢᱤᱫᱴᱮᱱ ᱞᱮ ᱡᱩᱠᱛᱤ ᱞᱮ ᱮᱢᱟᱢ ᱠᱟᱱᱟ, ᱟᱞᱮ ᱱᱚᱣᱟ ᱡᱟᱭᱜᱟ ᱨᱮ ᱟᱞᱮ ᱞᱟᱹᱭ ᱦᱚᱪᱚ ᱞᱮᱢ ᱡᱮ ᱟᱞᱮ ᱡᱷᱚᱛᱚ ᱠᱤᱪᱷᱩ ᱟᱞᱮ ᱞᱮ ᱞᱟᱹᱭᱟ, ᱟᱢ ᱫᱚ ᱟᱞᱚᱢ ᱞᱟᱹᱭᱟ ᱪᱮᱫ ᱦᱚᱸ᱾ ᱟᱞᱮ ᱞᱮ ᱞᱟᱹᱭᱟ, ᱛᱟᱨᱯᱚᱨ ᱟᱢ ᱫᱚ ᱪᱮᱫ ᱟᱞᱚᱢ ᱞᱟᱹᱭᱟ᱾" ᱛᱟᱨᱯᱚᱨ ᱤᱱᱠᱟᱹ ᱞᱟᱹᱭ ᱠᱟᱛᱮ ᱟᱞᱮ ᱞᱮ ᱛᱷᱤᱨ ᱞᱮᱱᱟᱞᱮ᱾ ᱛᱷᱤᱨ ᱠᱟᱛᱮ ᱠᱟᱜᱚᱡᱽ ᱮ ᱡᱷᱚᱛᱚ ᱤᱫᱤ ᱠᱮᱫᱟᱭ᱾